ᱚᱸᱰᱮ ᱱᱟᱜ ᱞᱮ ᱫᱟᱞ ᱦᱚᱪᱚᱭ ᱛᱮ, ᱛᱟᱯᱚᱨᱮ ᱟᱨ ᱫᱚ ᱱᱟᱜ ᱱᱚᱛᱮ ᱨᱮᱞᱮ ᱫᱟᱞ ᱦᱚᱪᱚᱭᱟ᱾ ᱚᱱᱠᱟ ᱛᱮ ᱯᱩᱨᱟᱹ ᱯᱤᱲᱤᱡ ᱯᱤᱲᱤᱡ ᱵᱩᱡᱷᱟᱹᱜ ᱠᱟᱱᱟ, ᱵᱮᱸᱜᱮᱫ ᱦᱚᱸ ᱵᱟᱢ ᱵᱮᱸᱜᱮᱫ ᱫᱟᱲᱮᱭᱟᱜᱼᱟ᱾ ᱥᱟᱱᱟᱢ ᱵᱚᱭᱦᱟ ᱟᱨ ᱢᱤᱥᱨᱟ ᱠᱚ ᱤᱧᱟᱹᱜ ᱞᱟᱥᱟᱲᱦᱮᱫ ᱜᱮ ᱜᱚᱰ ᱡᱚᱦᱟᱨ, ᱥᱟᱶᱛᱮ ᱥᱟᱹᱜᱩᱱ ᱫᱟᱨᱟᱢ᱾ ᱛᱮᱦᱮᱧ ᱫᱚ ᱱᱟᱦᱟᱜ ᱡᱟᱦᱟᱸ ᱛᱤᱱᱟᱹᱜ ᱱᱚᱣᱟ ᱜᱷᱩᱴᱩ ᱦᱩᱲᱩ ᱠᱚ ᱨᱚᱦᱚᱭ ᱞᱮᱱ ᱛᱟᱦᱮᱱ ᱟᱨ ᱵᱟᱝ ᱤᱨ ᱞᱮᱱ ᱛᱟᱦᱮᱱ, ᱱᱚᱣᱟ ᱠᱚ ᱡᱚᱛᱚ ᱱᱟᱦᱟᱜ ᱞᱤᱧ ᱛᱚᱞ ᱪᱟᱵᱟ ᱟᱠᱟᱫᱼᱟ᱾ ᱱᱚᱜᱼᱚᱭ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱡᱚᱛᱚ ᱞᱤᱧ ᱛᱚᱞ ᱪᱟᱵᱟ ᱟᱠᱟᱫᱼᱟ᱾ ᱯᱩᱨᱟᱹ ᱦᱟᱱᱟ ᱠᱮᱫᱟᱨ ᱨᱮᱭᱟᱜ ᱦᱚᱸ᱾ ᱯᱩᱨᱟᱹ ᱟᱹᱨᱥᱤᱭᱟ ᱛᱟᱞᱮ ᱠᱚ᱾ ᱟᱫᱚ ᱱᱤᱛᱚᱜ ᱫᱚᱞᱤᱧ ᱢᱮᱱᱮᱫᱼᱟ, ᱱᱚᱣᱟ ᱠᱚ ᱦᱟᱱᱟ ᱜᱟᱫᱟ ᱞᱤᱧ ᱤᱫᱤ ᱦᱚᱴᱚ ᱠᱟᱜᱼᱟ, ᱪᱮᱫᱟᱜ ᱥᱮ ᱚᱱᱟ ᱢᱤᱫ ᱴᱷᱮᱱ ᱡᱩᱫᱤ ᱵᱟᱢ ᱜᱟᱫᱟᱭᱟ, ᱮᱱᱠᱷᱟᱱ ᱡᱩᱫᱤ ᱜᱟᱯᱟ ᱴᱨᱟᱠᱴᱚᱨ ᱦᱤᱡᱩᱜᱼᱟ, ᱡᱩᱫᱤ ᱱᱟᱦᱟᱜ ᱠᱚ ᱫᱟᱞᱟ, ᱮᱱᱠᱷᱟᱱ ᱟᱹᱰᱤ ᱡᱳᱨ ᱦᱚᱨᱚᱵᱚᱨᱚᱜᱼᱟ᱾ ᱟᱫᱚᱞᱤᱧ ᱢᱮᱱᱮᱫᱼᱟ, ᱛᱮᱦᱮᱧ ᱛᱤᱱᱟᱹᱜ ᱞᱟᱝ ᱫᱟᱲᱮᱭᱟᱜᱼᱟ, ᱤᱱᱟᱹᱜ ᱞᱟᱝ ᱠᱟᱹᱢᱤᱭᱟ, ᱟᱨ ᱵᱟᱫᱽ ᱵᱟᱹᱠᱤ ᱫᱚ ᱜᱟᱯᱟ ᱥᱮᱛᱟᱜ ᱞᱟᱝ ᱠᱟᱹᱢᱤᱭᱟ᱾ ᱟᱨ ᱴᱷᱤᱠ ᱜᱮᱭᱟ ᱱᱟᱦᱟᱜ, ᱱᱚᱜᱼᱚ ᱱᱚᱝᱠᱟ ᱱᱟᱦᱟᱜ ᱜᱷᱩᱴᱩ ᱨᱮᱭᱟᱜ ᱫᱚ ᱱᱟᱦᱟᱜ ᱡᱚᱛᱚ ᱱᱟᱦᱟᱜ ᱞᱤᱧ ᱤᱨ ᱪᱟᱵᱟ ᱟᱠᱟᱫᱼᱟ᱾ ᱫᱟᱞ ᱠᱚᱫᱚ ᱱᱟᱦᱟᱜ ᱟᱹᱣᱨᱤ ᱦᱩᱭᱩᱜᱼᱟ, ᱟᱨ ᱛᱚᱞ ᱠᱚᱫᱚ ᱱᱟᱦᱟᱜ ᱱᱚᱜᱼᱚᱭ ᱱᱟᱦᱟᱜ ᱛᱮᱦᱮᱧ ᱱᱟᱦᱟᱜ ᱞᱤᱧ ᱛᱚᱞ ᱪᱟᱵᱟ ᱠᱮᱜᱼᱟ᱾ ᱱᱚᱣᱟ ᱫᱚ ᱛᱮᱦᱮᱧᱟᱜ ᱫᱤᱱ ᱨᱮᱭᱟᱜ ᱛᱤᱱᱟᱹᱜ ᱛᱟᱹᱨᱤᱠᱷ ᱪᱚ, ᱚᱱᱟ ᱫᱚᱧ ᱦᱤᱲᱤᱧ ᱠᱮᱜᱼᱟ, ᱵᱟᱹᱧ ᱞᱟᱹᱭ ᱫᱟᱲᱮᱭᱟᱜ ᱠᱟᱱᱟ ᱛᱟᱵᱚ᱾ ᱟᱨ ᱟᱫᱚᱞᱤᱧ ᱢᱮᱱᱮᱫᱼᱟ, ᱱᱤᱛᱚᱜ ᱫᱚ ᱚᱱᱟ ᱠᱟᱛᱮᱞᱟᱝ ᱜᱚᱜ ᱚᱰᱚᱠᱟ᱾ ᱦᱳᱭ, ᱤᱧ ᱫᱚ ᱱᱟᱦᱟᱜ ᱤᱧ ᱜᱚᱜᱟ, ᱟᱡ ᱫᱚᱭ ᱫᱤᱯᱤᱞᱟ ᱛᱟᱹᱞᱤᱧ᱾ ᱵᱟᱠᱷᱟᱱ ᱦᱟᱸᱜ ᱜᱚᱜ ᱤᱧ ᱢᱮᱱᱮᱫᱼᱟ, ᱵᱟᱠᱷᱟᱱ ᱟᱡ ᱦᱚᱸ ᱯᱮ ᱵᱷᱟᱹᱵᱤᱭᱟ ᱡᱮ ᱟᱡ ᱦᱚᱸ ᱯᱟᱞᱮ ᱜᱚᱜ ᱤᱫᱤ ᱠᱮᱜᱼᱟᱭ᱾ ᱟᱫᱚ ᱴᱷᱤᱠ ᱜᱮᱭᱟ ᱛᱚᱵᱮ, ᱛᱟᱨᱯᱚᱨᱮ ᱱᱤᱭᱟᱹ ᱵᱟᱫᱽ ᱵᱟᱹᱠᱤ ᱠᱟᱛᱷᱟ ᱠᱷᱚᱱᱟᱜ ᱵᱚ ᱠᱟᱛᱷᱟᱜᱼᱟ ᱟᱨ ᱧᱮᱞᱟᱵᱚ ᱪᱮᱫ ᱞᱮᱠᱟ ᱪᱮᱫ ᱠᱚ ᱱᱟᱦᱟᱜ ᱞᱤᱧ ᱠᱟᱹᱢᱤ ᱠᱟᱱᱟ᱾ ᱱᱩᱜᱼᱩᱭ ᱛᱟᱨᱮ ᱢᱤᱫᱴᱟᱝ ᱦᱤᱨᱳ ᱱᱤᱛᱚᱜ ᱱᱟᱦᱟᱜ ᱮ ᱫᱤᱯᱤᱞ ᱤᱫᱤᱭᱮᱫᱼᱟ ᱚᱱᱟ ᱜᱟᱫᱟ᱾ ᱢᱟ ᱵᱟᱹᱵᱩ, ᱞᱟᱹᱭ ᱧᱚᱜ ᱟᱠᱚ ᱢᱮ᱾ ᱦᱟᱸᱰᱮ, ᱦᱟᱱᱮ ᱦᱟᱱᱛᱮ ᱨᱮ ᱱᱟᱦᱟᱜ ᱞᱮ ᱤᱫᱤ ᱞᱟᱹᱜᱤᱫ, ᱚᱸᱰᱮ ᱱᱟᱦᱟᱜ ᱞᱮ ᱫᱟᱞ ᱦᱚᱪᱚᱭᱟ ᱱᱟᱦᱟᱜ᱾ ᱚᱸᱰᱮ ᱱᱟᱦᱟᱜ ᱯᱩᱸᱡᱤ ᱠᱟᱛᱮ, ᱛᱷᱚᱯᱚᱲ ᱨᱮ ᱯᱩᱸᱡᱤ ᱠᱟᱛᱮ ᱱᱟᱦᱟᱜ ᱟᱫᱷᱟ ᱫᱚ ᱱᱟᱦᱟᱜ ᱚᱲᱟᱜ ᱨᱮ ᱤᱫᱤ, ᱟᱫᱷᱟ ᱫᱚ ᱱᱟᱦᱟᱜ ᱚᱲᱟᱜ ᱨᱮ ᱤᱫᱤ ᱠᱟᱛᱮ ᱱᱟᱦᱟᱜ ᱚᱸᱰᱮ ᱱᱟᱦᱟᱜ ᱞᱮ ᱫᱟᱞ ᱦᱚᱪᱚᱭ ᱛᱮ, ᱛᱟᱯᱚᱨᱮ ᱟᱨ ᱫᱚ ᱱᱟᱦᱟᱜ ᱱᱚᱛᱮ ᱨᱮᱞᱮ ᱫᱟᱞ ᱦᱚᱪᱚᱭᱟ᱾ ᱱᱤᱛᱚᱜ ᱫᱚ ᱱᱟᱦᱟᱜ ᱛᱟᱵᱚ ᱚᱱᱟ ᱵᱤᱸᱰᱟᱹ ᱱᱟᱦᱟᱜ ᱞᱤᱧ ᱫᱤᱯᱤᱞ ᱤᱫᱤᱭᱮᱫᱼᱟ᱾ ᱟᱨ ᱚᱱᱟ ᱵᱤᱸᱰᱟᱹ ᱠᱷᱚᱱᱟᱜ ᱱᱚᱰᱮᱧ ᱟᱹᱜᱩᱭᱟ ᱟᱨ ᱱᱟᱦᱟᱜ ᱤᱧ ᱫᱤᱯᱤᱞ ᱤᱫᱤᱭᱟ᱾ ᱦᱤᱡᱩᱜ ᱢᱮ ᱫᱮᱞᱟ, ᱫᱤᱯᱤᱞ ᱟᱹᱧ ᱫᱮᱞᱟ᱾ ᱱᱩᱭ ᱦᱚᱯᱚᱱ ᱠᱩᱲᱤ ᱱᱟᱦᱟᱜ ᱤᱧ ᱫᱤᱯᱤᱞᱟᱭ ᱠᱟᱱᱟ᱾ ᱦᱟᱱᱛᱮ ᱠᱚᱭᱚᱜ ᱢᱮ, ᱦᱟᱱᱛᱮ, ᱦᱟᱱᱛᱮ᱾ ᱦᱟᱱᱛᱮ ᱠᱚᱭᱚᱜ ᱢᱮ, ᱦᱟᱱᱛᱮ᱾ ᱱᱚᱛᱮ, ᱱᱚᱛᱮ, ᱱᱚᱛᱮ ᱠᱚᱭᱚᱜ ᱢᱮ, ᱱᱚᱛᱮ ᱧᱮᱞ ᱧᱟᱢᱟ ᱠᱚ ᱜᱟᱛᱮ ᱠᱩᱲᱤ ᱠᱚ᱾ ᱦᱮᱸ᱾ ᱦᱮᱸ, ᱪᱟᱞᱟᱣ ᱤᱫᱤ ᱢᱮ᱾ ᱟᱨ ᱵᱷᱤᱸᱫᱟᱹᱲᱚᱜ ᱟᱢ, ᱦᱳᱭ᱾ ᱱᱚᱜᱼᱚᱭ ᱱᱟᱦᱟᱜ ᱛᱚ ᱯᱮᱭᱟᱧ ᱡᱟᱨᱟ ᱜᱚᱫ ᱠᱮᱜᱼᱟ᱾ ᱱᱤᱛᱚᱜ ᱛᱚᱵᱮᱧ ᱫᱤᱯᱤᱞᱮᱜᱼᱟ ᱱᱚᱣᱟ᱾ ᱟᱫᱚ ᱦᱟᱱᱟ ᱜᱟᱫᱟᱧ ᱤᱫᱤ ᱦᱚᱴᱚ ᱠᱟᱜᱼᱟ, ᱜᱟᱫᱟ᱾ ᱟᱨ ᱟᱡ ᱫᱚ ᱱᱟᱦᱟᱜ ᱛᱟᱹᱞᱤᱧ ᱟᱡ ᱛᱮᱜᱮ ᱵᱟᱹᱭᱥᱟᱹᱣᱮᱜᱼᱟ ᱟᱨ ᱟᱡ ᱛᱮᱜᱮ ᱱᱟᱦᱟᱜ ᱮ ᱫᱤᱯᱤᱞᱟ᱾ ᱪᱮᱫᱟᱜ ᱥᱮ ᱯᱩᱨᱟᱹ ᱫᱟᱲᱮ ᱠᱩᱲᱤ ᱠᱟᱱᱟᱭ ᱥᱮ᱾ ᱟᱨ ᱡᱟᱦᱟᱸᱭ ᱜᱮ ᱱᱟᱦᱟᱜ ᱛᱟᱵᱚ ᱵᱟᱯᱞᱟᱜ ᱠᱷᱟᱱ ᱯᱮ, ᱱᱚᱝᱠᱟᱱ ᱠᱩᱲᱤ ᱜᱮ ᱧᱮᱞ ᱠᱟᱛᱮ ᱵᱟᱯᱞᱟᱜ ᱯᱮ᱾ ᱱᱤᱛᱚᱜ ᱧᱮᱞ ᱯᱮ ᱛᱟᱵᱚ ᱪᱮᱫ ᱞᱮᱠᱟ ᱱᱟᱦᱟᱜ ᱯᱩᱨᱟᱹ ᱦᱩᱴᱤᱡ ᱨᱟᱠᱟᱵᱟᱭ ᱯᱩᱨᱟᱹ᱾ ᱧᱮᱞ ᱠᱮᱫᱟ ᱯᱮ ᱛᱟᱵᱚ, ᱯᱩᱨᱟᱹ ᱰᱟᱸᱴ ᱯᱚᱸᱰ ᱫᱟᱲᱮ ᱠᱩᱲᱤ, ᱯᱩᱨᱟᱹ ᱮᱥᱮᱞ ᱩᱥᱩᱞ ᱛᱟᱜᱽᱲᱟ ᱢᱚᱴᱟ ᱠᱩᱲᱤ᱾ ᱱᱚᱜᱼᱚ ᱱᱚᱝᱠᱟᱱ ᱠᱚ ᱵᱟᱯᱞᱟᱜ ᱯᱮ, ᱡᱟᱦᱟᱸ ᱛᱤᱥ ᱯᱮ ᱵᱟᱯᱞᱟᱜ ᱠᱷᱟᱱ᱾ ᱱᱚᱜᱼᱚ ᱱᱚᱝᱠᱟ ᱱᱟᱦᱟᱜ ᱞᱮ ᱜᱚᱜ ᱵᱟᱲᱟ ᱠᱮᱜᱼᱟ ᱛᱟᱵᱚ᱾ ᱟᱨ ᱡᱚᱛᱚ ᱫᱚ ᱱᱟᱦᱟᱜ ᱵᱟᱞᱮ ᱪᱟᱵᱟ ᱫᱟᱲᱮᱭᱟᱫᱼᱟ᱾ ᱟᱨ ᱱᱤᱛᱚᱜ ᱫᱚ ᱚᱲᱟᱜ ᱠᱚ ᱥᱮᱫ ᱱᱟᱦᱟᱜ ᱞᱮ ᱨᱩᱣᱟᱹᱲ ᱠᱟᱱᱟ, ᱪᱮᱫᱟᱜ ᱥᱮ ᱦᱚᱨ ᱦᱚᱸ ᱥᱟᱺᱜᱤᱧ ᱧᱚᱜ ᱜᱮᱭᱟ ᱪᱮ᱾ ᱮᱱᱠᱷᱟᱱ ᱫᱚ ᱟᱫᱚᱞᱮ ᱢᱮᱱᱮᱫᱼᱟ, ᱛᱮᱦᱮᱧ ᱫᱚ ᱵᱟᱵᱚ ᱜᱚᱜ ᱪᱟᱵᱟᱭᱟ, ᱜᱟᱯᱟ ᱵᱚ ᱜᱚᱜ ᱪᱟᱵᱟᱭᱟ᱾ ᱜᱚᱜ ᱪᱟᱵᱟᱭᱟᱵᱚ, ᱫᱤᱯᱤᱞ ᱪᱟᱵᱟᱭᱟᱵᱚ᱾ ᱟᱫᱚ ᱛᱮᱦᱮᱧ ᱫᱚ ᱡᱚᱛᱚ ᱦᱚᱲ ᱛᱮ ᱱᱟᱦᱟᱜ ᱞᱮ ᱪᱷᱩᱴᱟᱹᱣ ᱵᱟᱲᱟ ᱧᱚᱜ ᱜᱚᱫ ᱮᱱᱟ, ᱡᱮᱢᱚᱱ ᱞᱚᱜᱚᱱ ᱱᱟᱦᱟᱜ ᱞᱮ ᱪᱟᱵᱟᱭ ᱢᱟ᱾ ᱚᱱᱠᱟ ᱞᱮ ᱥᱟᱨᱮᱡ ᱵᱟᱲᱟ ᱧᱚᱜ ᱜᱚᱫ ᱠᱮᱫ ᱜᱮᱭᱟ᱾ ᱟᱨ ᱱᱤᱛᱚᱜ ᱫᱚ ᱱᱟᱦᱟᱜ ᱚᱲᱟᱜ ᱥᱮᱫ ᱱᱟᱦᱟᱜ ᱞᱮ ᱪᱟᱞᱟᱜ ᱠᱟᱱᱟ᱾ ᱟᱨ ᱛᱮᱦᱮᱧᱟᱜ ᱵᱷᱤᱰᱤᱭᱳ ᱱᱟᱦᱟᱜ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱥᱟᱡᱮᱥᱚᱱ ᱵᱚ ᱮᱢᱟ ᱡᱮ ᱵᱟᱝᱟ, ᱟᱯᱮᱭᱟᱜ ᱵᱷᱤᱰᱤᱭᱳ ᱛᱮᱦᱮᱧᱟᱜ ᱫᱚ ᱵᱮᱥ ᱵᱟᱞᱮ ᱵᱩᱡᱷᱟᱹᱣ ᱞᱮᱜᱼᱟ᱾ ᱟᱫᱚ ᱱᱚᱣᱟ ᱠᱚ ᱡᱩᱫᱤ ᱵᱷᱤᱰᱤᱭᱳ ᱵᱮᱥ ᱵᱚ ᱵᱩᱡᱷᱟᱹᱣᱟ, ᱮᱱᱠᱷᱟᱱ ᱟᱵᱚᱨᱮᱱ ᱜᱟᱛᱮ ᱠᱚ ᱱᱟᱦᱟᱜ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱜᱼᱟ᱾ ᱧᱟᱯᱟᱢ ᱟᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾